ᱢᱮᱱᱮᱡᱽᱢᱮᱱᱴ᱾ ᱴᱟᱭᱤᱢ ᱫᱚ ᱪᱮᱫ ᱞᱮᱠᱟ ᱨᱮᱵᱚᱱ ᱢᱮᱱᱮᱡᱟ? ᱴᱟᱭᱤᱢ ᱢᱮᱱᱮᱡᱽ ᱫᱚ ᱚᱠᱟ ᱞᱮᱠᱟ ᱨᱮ ᱦᱩᱭᱩᱜᱼᱟ? ᱴᱟᱭᱤᱢ ᱫᱚ ᱱᱤᱡᱮ ᱪᱮᱛᱟᱱ ᱨᱮ ᱰᱤᱯᱮᱱᱰ ᱦᱩᱭᱩᱜᱼᱟ᱾ ᱱᱤᱡᱮ ᱫᱚ ᱡᱟᱹᱯᱤᱫ ᱠᱟᱛᱮᱢ ᱵᱮᱨᱮᱫᱼᱟ ᱪᱮᱢ ᱵᱨᱟᱥᱚᱜᱼᱟ, ᱚᱱᱟ ᱪᱮᱛᱟᱱ, ᱟᱵᱚ ᱪᱮᱛᱟᱱ ᱴᱟᱭᱤᱢ, ᱥᱚᱢᱚᱭ ᱪᱮᱫ ᱞᱮᱠᱟ ᱨᱮᱢ ᱪᱮᱧᱡᱟ, ᱰᱤᱯᱮᱱᱰᱤᱠᱟᱞ ᱢᱟᱱᱮ ᱥᱚᱢᱚᱭ ᱚᱠᱟ ᱞᱮᱠᱟ ᱨᱮᱢ ᱪᱮᱧᱡᱤᱝᱟ᱾ ᱟᱨ ᱡᱩᱫᱤ ᱡᱟᱦᱟᱸ ᱨᱮ ᱫᱩᱲᱩᱵ ᱠᱟᱛᱮ ᱦᱚᱸ ᱡᱩᱫᱤ ᱯᱷᱳᱱ ᱪᱮ ᱪᱮᱫ ᱮᱢ ᱩᱭᱩᱝᱮᱜᱼᱟ, ᱚᱱᱟ ᱥᱚᱢᱚᱭᱚᱜᱼᱟ᱾ ᱥᱚᱢᱚᱭ ᱱᱤᱛᱚᱜ ᱪᱮᱫ ᱯᱞᱟᱱ ᱠᱟᱱᱟ? ᱪᱟᱸᱫᱚ ᱡᱩᱫᱤ ᱨᱟᱠᱟᱵ ᱮᱱᱟᱭ, ᱵᱮᱰ ᱨᱮᱢ ᱡᱟᱹᱯᱤᱫ ᱟᱠᱟᱫ ᱜᱮᱭᱟ, ᱴᱟᱭᱤᱢ ᱧᱮᱞ ᱠᱮᱜᱼᱟ, ᱴᱟᱭᱤᱢ ᱫᱚ ᱚᱠᱟ ᱞᱮᱠᱟᱨᱮᱢ ᱢᱮᱱᱮᱡᱽᱢᱮᱱᱴᱟ? ᱵᱮᱨᱮᱫ ᱮᱱᱟᱢ, ᱥᱤᱨᱤᱭᱟᱞ ᱨᱮᱢ ᱤᱭᱟᱹ ᱠᱮᱜᱼᱟ, ᱥᱤᱨᱤᱭᱟᱥᱞᱤ ᱮᱢ ᱦᱟᱛᱟᱣ ᱠᱮᱜᱼᱟ, ᱵᱩᱠᱮᱢ ᱧᱮᱞ ᱠᱮᱜᱼᱟ, ᱵᱩᱠ ᱧᱮᱞ ᱠᱟᱛᱮ ᱴᱟᱭᱤᱢ ᱮᱢ ᱢᱮᱱᱮᱡᱽ ᱠᱮᱜᱼᱟ, ᱟᱢᱟᱜ ᱥᱚᱢᱚᱭ ᱚᱠᱟ ᱞᱮᱠᱟᱨᱮᱢ ᱴᱟᱭᱤᱢ ᱢᱮᱱᱮᱡᱟ, ᱴᱟᱭᱤᱢ ᱚᱠᱟ ᱞᱮᱠᱟᱨᱮᱢ ᱥᱟᱥᱯᱮᱱᱰᱟ, ᱥᱤᱥᱴᱮᱢᱞᱤ ᱚᱠᱟ ᱞᱮᱠᱟᱨᱮᱢ ᱵᱮᱱᱟᱣᱟ᱾ ᱟᱨ ᱱᱚᱣᱟ ᱯᱮᱭᱟ ᱟᱵᱚ ᱠᱤᱢᱛᱤ ᱥᱚᱢᱚᱭ ᱯᱷᱚᱞᱳ ᱦᱩᱭᱩᱜᱼᱟ᱾ ᱯᱮᱭᱟ ᱡᱩᱫᱤ ᱱᱚᱣᱟ ᱵᱟᱵᱚ ᱯᱷᱚᱞᱳᱭᱟ, ᱰᱮᱯᱷᱤᱱᱤᱴᱤᱠᱟᱞ ᱴᱟᱭᱤᱢ ᱟᱵᱚ ᱵᱟᱵᱚ ᱢᱮᱱᱮᱡᱽ ᱫᱟᱲᱮᱭᱟᱜᱼᱟ᱾ ᱴᱟᱭᱤᱢ ᱫᱚ ᱚᱠᱟ ᱞᱮᱠᱟᱨᱮ ᱥᱴᱚᱯᱚᱜᱼᱟ? 24 ᱜᱷᱚᱱᱴᱟ ᱪᱟᱞᱟᱣ ᱟᱠᱟ ᱛᱟᱦᱮᱱᱟ᱾ Time of the short fix, ᱢᱟᱱᱮ ᱴᱟᱭᱤᱢ ᱫᱚ ᱱᱤᱡᱮ ᱰᱮᱯᱷᱤᱱᱤᱴᱤᱠᱟᱞ ᱯᱷᱤᱠᱥ ᱨᱮ ᱫᱚᱦᱚ ᱦᱩᱭᱩᱜᱼᱟ᱾ ᱟᱨ ᱱᱤᱡᱮ ᱪᱮᱛᱟᱱ ᱨᱮ ᱢᱳᱴᱤᱵᱷᱮᱴᱮᱰ ᱦᱚᱸ ᱛᱟᱦᱮᱸ ᱫᱚᱨᱠᱟᱨᱚᱜ ᱠᱟᱱᱟ᱾ ᱪᱮ ᱞᱮᱯᱴᱚᱯ ᱮᱢ ᱧᱮᱞᱮᱫᱼᱟ, ᱪᱮ ᱜᱷᱩᱲᱤᱢ ᱧᱮᱞᱮᱫᱼᱟ, ᱟᱯᱟᱱ ᱪᱮᱛᱟᱱ ᱨᱮ ᱰᱮᱯᱷᱤᱱᱤᱴᱤᱠᱟᱞ ᱫᱚᱦᱚ ᱦᱩᱭᱩᱜᱼᱟ᱾ ᱥᱚᱢᱚᱭ ᱡᱩᱫᱤ ᱵᱟᱢ ᱮᱢᱟ, ᱥᱟᱭᱠᱮᱞ ᱞᱟᱜᱟ ᱞᱟᱹᱜᱤᱫ ᱦᱚᱸ ᱥᱚᱢᱚᱭ ᱮᱢ ᱦᱩᱭᱩᱜᱼᱟ᱾ ᱢᱮᱠᱟᱯ ᱚᱯᱷ the ᱥᱚᱨᱤ, ᱢᱟᱱᱮ ᱱᱤᱡᱮ ᱯᱮᱭᱟ ᱤᱭᱟᱹ ᱞᱟᱭᱤᱴ ᱥᱤᱜᱽᱱᱟᱞ ᱤᱭᱟᱹ ᱦᱩᱭᱩᱜᱼᱟ, ᱯᱮᱭᱟ ᱰᱮᱯᱷᱤᱱᱤᱴᱤᱠᱟᱞ ᱯᱷᱚᱞᱳ ᱦᱩᱭᱩᱜᱼᱟ᱾ ᱢᱤᱫᱴᱤᱡ ᱡᱟᱦᱟᱱᱟᱜ ᱜᱮ ᱢᱤᱫᱴᱤᱡ ᱴᱟᱭᱤᱢᱞᱤ ᱯᱷᱤᱠᱥ ᱦᱩᱭᱩᱜᱼᱟ᱾ ᱟᱨ ᱵᱟᱢ ᱯᱷᱤᱠᱥ ᱟᱠᱟᱫ ᱵᱷᱳᱨ ᱫᱚ ᱥᱚᱢᱚᱭ ᱢᱮᱱᱮᱡᱽ ᱫᱚ ᱵᱟᱢ ᱫᱟᱲᱮᱭᱟᱜᱼᱟ᱾ ᱡᱟᱦᱟᱸ ᱞᱮᱠᱟ ᱜᱷᱩᱲᱤ ᱨᱮ ᱥᱚᱢᱚᱭ ᱮᱢᱚᱜᱼᱟᱭ, ᱤᱭᱩ have to ᱰᱤᱯᱷᱤᱱᱮᱴ, ᱢᱟᱱᱮ ᱠᱤᱢᱛᱤ ᱥᱚᱢᱚᱭ ᱮᱢᱟᱭ, ᱥᱚᱢᱚᱭ ᱫᱚ ᱥᱟᱹᱦᱤ ᱜᱮ, ᱥᱚᱢᱚᱭ ᱫᱚ ᱱᱟᱯᱟᱭ ᱜᱮ, ᱱᱤᱡᱮᱛᱮ ᱥᱚᱢᱚᱭ ᱵᱚᱫᱚᱞ ᱮᱢ ᱦᱩᱭᱩᱜᱼᱟ᱾ ᱟᱨ ᱱᱚᱣᱟ ᱦᱩᱭᱩᱜ ᱠᱟᱱᱟ ᱥᱟᱥᱟᱝ ᱨᱮᱭᱟᱜ, ᱥᱟᱥᱟᱝ ᱞᱟᱭᱤᱱ ᱨᱮ ᱱᱤᱛᱚᱜ ᱥᱟᱥᱟᱝ ᱞᱮᱠᱷᱟ ᱫᱚ ᱧᱟᱢ ᱠᱟᱱᱟ᱾ ᱟᱵᱚᱣᱟᱜ ᱠᱚᱣᱟᱞᱤᱴᱤ ᱨᱩᱴᱤᱱ ᱥᱟᱠᱥᱮᱥᱯᱷᱩᱞ ᱫᱚᱦᱚ ᱫᱚᱨᱠᱟᱨᱚᱜᱼᱟ᱾ ᱛᱚᱵᱮ ᱟᱱᱟᱝ ᱟᱵᱚᱣᱟᱜ ᱴᱟᱭᱤᱢ ᱥᱚᱢᱚᱭ ᱮᱢ ᱠᱟᱛᱮ, ᱟᱨ ᱵᱟᱝᱠᱷᱟᱱ ᱫᱚ ᱴᱟᱭᱤᱢ ᱫᱚ ᱱᱚᱝᱠᱟ ᱜᱮ ᱵᱟᱭ ᱧᱟᱢᱚᱜᱼᱟ᱾ ᱴᱟᱭᱤᱢ ᱫᱚ ᱟᱯᱟᱱ ᱟᱹᱯᱤᱱ ᱠᱚ ᱫᱚᱦᱚᱭᱟ᱾ ᱟᱨ ᱟᱵᱚ ᱡᱩᱫᱤ ᱱᱚᱣᱟ ᱰᱤᱯᱮᱱᱰᱮᱱᱴ ᱵᱟᱢ ᱫᱚᱦᱚᱭᱟ, ᱟᱡᱟᱜ ᱠᱤᱢᱛᱤ ᱥᱚᱢᱚᱭ ᱟᱵᱚ ᱪᱮᱛᱟᱱ ᱨᱮ ᱵᱟᱵᱚ ᱮᱢ ᱫᱟᱲᱮᱭᱟᱜᱼᱟ᱾ ᱟᱡᱟᱜ ᱟᱵᱚᱣᱟᱜ ᱫᱚ ᱵᱟᱭ ᱧᱟᱢᱚᱜᱼᱟ᱾ ᱢᱟᱥ ᱴᱟᱭᱤᱢ ᱠᱟᱱᱟ ᱱᱚᱣᱟ᱾ ᱟᱨ ᱟᱵᱚ ᱪᱮᱛᱟᱱ ᱨᱮ ᱱᱮᱠᱥᱴ ᱫᱤᱱ ᱨᱮ ᱱᱚᱣᱟ ᱦᱩᱭᱩᱜ ᱠᱟᱱᱟ, ᱚᱱᱟ ᱤᱫᱤ ᱠᱟᱛᱮ ᱟᱵᱚᱣᱟᱜ 24 ᱜᱷᱚᱱᱴᱟ ᱵᱷᱤᱛᱤᱨ ᱨᱮ ᱰᱤᱯᱮᱱᱰ ᱦᱩᱭᱩᱜᱼᱟ᱾ ᱢᱮᱠᱟᱯ ᱥᱚᱨᱴ ᱦᱩᱭᱩᱜᱼᱟ, 2 ᱜᱷᱚᱱᱴᱟ ᱵᱷᱤᱛᱤᱨ ᱨᱮ, 3 ᱜᱷᱚᱱᱴᱟ ᱥᱚᱢᱚᱭ ᱮᱢ ᱦᱩᱭᱩᱜᱼᱟ᱾ ᱵᱟᱢ ᱴᱤᱠᱟᱹ ᱫᱟᱲᱮᱭᱟᱜᱼᱟ᱾ ᱟᱵᱚᱣᱟᱜ ᱰᱮᱯᱷᱤᱱᱮᱴᱤᱠᱟᱞ ᱡᱟᱦᱟᱸ ᱢᱮᱱᱟᱜᱼᱟ, ᱥᱟᱭᱠᱮᱞ ᱞᱟᱜᱟ ᱨᱮᱭᱟᱜ, ᱱᱤᱛᱚᱜ ᱟᱵᱚ ᱡᱟᱦᱟᱸ ᱞᱮᱠᱟ ᱥᱟᱯᱲᱟᱣ ᱮᱱᱟ, ᱯᱷᱤᱠᱥ ᱮᱠᱡᱟᱢᱯᱚᱞ ᱢᱤᱫᱴᱮᱱ ᱫᱚᱦᱚ ᱠᱮᱜᱼᱟ, not of the routine, ᱢᱟᱱᱮ ᱨᱩᱴᱤᱱ ᱢᱤᱫᱴᱟᱝ ᱫᱚᱦᱚ ᱠᱮᱜᱼᱟ ᱱᱚᱣᱟ ᱵᱷᱤᱰᱤᱭᱳ ᱪᱮᱛᱟᱱ ᱨᱮ᱾ ᱟᱨ ᱟᱵᱚ ᱡᱟᱦᱟᱱᱟᱜ ᱰᱮᱯᱷᱤᱱᱮᱴᱤᱠᱟᱞ ᱵᱟᱛᱷᱨᱩᱢ ᱪᱟᱞᱟᱜ ᱞᱟᱹᱜᱤᱫ ᱛᱮᱦᱚᱸ ᱥᱚᱢᱚᱭ ᱰᱤᱥᱠᱟᱥ ᱦᱩᱭᱩᱜᱼᱟ᱾ ᱥᱚᱢᱚᱭ ᱡᱩᱫᱤ ᱵᱟᱝ ᱧᱟᱢᱟ, ᱤᱱᱟᱹᱠᱷᱟᱱ ᱯᱟᱲᱦᱟᱣ ᱞᱟᱹᱜᱤᱫ ᱥᱚᱢᱚᱭ ᱦᱩᱭᱩᱜᱼᱟ, ᱯᱷᱳᱱ ᱛᱮ ᱜᱟᱞᱢᱟᱨᱟᱣ ᱞᱟᱹᱜᱤᱫ ᱥᱚᱢᱚᱭ ᱦᱩᱭᱩᱜᱼᱟ, ᱟᱨ ᱜᱤᱫᱽᱨᱟᱹ ᱥᱟᱶ ᱥᱚᱢᱚᱭ ᱮᱢ ᱦᱩᱭᱩᱜᱼᱟ᱾ ᱪᱟᱸᱫᱚ ᱨᱟᱠᱟᱵ ᱠᱟᱛᱮ ᱡᱩᱫᱤ ᱜᱤᱫᱽᱨᱟᱹ ᱵᱟᱢ ᱵᱮᱨᱮᱫ ᱮᱭᱟ, ᱤᱱᱟᱹᱠᱷᱟᱱ ᱫᱚ ᱟᱵᱚ ᱪᱮᱛᱟᱱ ᱨᱮ ᱢᱤᱫᱴᱤᱡ ᱰᱮᱯᱷᱤᱱᱮᱴᱤᱠᱟᱞ ᱨᱩᱴᱤᱱ ᱫᱚᱦᱚ ᱦᱩᱭᱩᱜᱼᱟ᱾ ᱡᱟᱦᱟᱸ ᱞᱮᱠᱟ this is green signal, ᱡᱟᱦᱟᱸ ᱞᱮᱠᱟ ᱟᱨᱟᱜ ᱥᱤᱜᱽᱱᱟᱞ ᱮ ᱮᱢᱟ, ᱠᱤᱯ ᱚᱯᱷ the movie, ᱡᱟᱦᱟᱸ ᱞᱮᱠᱟ ᱡᱟᱦᱟᱱᱟᱜ ᱠᱚᱢ ᱧᱮᱞ ᱞᱮᱠᱷᱟᱱ ᱚᱱᱟ ᱪᱮᱛᱟᱱ ᱨᱮ 24 ᱜᱷᱚᱱᱴᱟ, ᱚᱱᱟ ᱡᱟᱦᱟᱸ ᱞᱮᱠᱟ 24 ᱜᱷᱚᱱᱴᱟ ᱟᱣᱟᱨᱥ ᱨᱮ ᱢᱟᱱᱮ ᱵᱮᱰ ᱨᱮᱢ ᱜᱤᱛᱤᱡ ᱠᱚᱜ ᱠᱷᱟᱱ ᱵᱟᱭ ᱜᱟᱱᱚᱜᱼᱟ᱾ ᱮᱢ ᱦᱩᱭᱩᱜᱼᱟ᱾ ᱥᱚᱢᱚᱭ ᱡᱩᱫᱤ ᱵᱟᱵᱚ ᱟᱵᱚ ᱟᱨ ᱱᱚᱣᱟ ᱪᱮᱛᱟᱱ ᱨᱮ ᱡᱟᱹᱯᱤᱫ ᱨᱮ ᱵᱮᱰ ᱰᱮᱯᱷᱤᱱᱮᱴᱤᱠᱟᱞ ᱫᱚᱦᱚ ᱦᱩᱭᱩᱜᱼᱟ᱾ ᱟᱨ ᱵᱟᱠᱷᱟᱱ ᱚᱱᱟ ᱪᱮᱛᱟᱱ ᱡᱟᱦᱟᱸ ᱞᱮᱠᱟ ᱣᱟᱨᱠ ᱨᱮᱰᱤᱝ ᱠᱚᱞᱚᱢ ᱫᱚᱦᱚᱭᱟ, ᱤᱭᱮᱞᱳ ᱡᱟᱦᱟᱸ ᱠᱚ ᱢᱮᱛᱟᱜ ᱠᱟᱱᱟ, ᱚᱱᱟ ᱪᱮᱛᱟᱱ ᱨᱮ ᱯᱟᱲᱦᱟᱣ ᱞᱟᱹᱜᱤᱫ ᱥᱚᱢᱚᱭ ᱮᱢ ᱦᱩᱭᱩᱜᱼᱟ, ᱢᱳᱴᱤᱵᱷᱮᱥᱚᱱ ᱦᱩᱭᱩᱜᱼᱟ᱾ ᱜᱨᱤᱱ ᱠᱟᱱᱟ, ᱜᱨᱤᱱ ᱨᱮᱫᱚ ᱢᱤᱫᱴᱟᱝ ᱰᱮᱯᱷᱤᱱᱮᱴᱤᱠᱟᱞ ᱟᱵᱚ ᱩᱭᱦᱟᱹᱨ ᱱᱟᱯᱟᱭ ᱫᱚᱦᱚ ᱫᱚᱨᱠᱟᱨᱚᱜ ᱠᱟᱱᱟ᱾ ᱚᱱᱟ ᱪᱮᱛᱟᱱ ᱨᱮ ᱟᱵᱚᱣᱟᱜ ᱥᱚᱢᱚᱭ ᱢᱮᱱᱮᱡᱽᱢᱮᱱᱴ ᱠᱟᱛᱮ, ᱱᱚᱣᱟ ᱥᱟᱡᱟᱣ ᱥᱟᱯᱲᱟᱣ ᱠᱟᱛᱮ ᱴᱟᱭᱤᱢ ᱢᱮᱱᱮᱡᱽᱢᱮᱱᱴ ᱦᱩᱭᱩᱜᱼᱟ᱾ ᱡᱟᱦᱟᱸ ᱥᱮᱫ ᱡᱩᱫᱤᱢ ᱪᱟᱞᱟᱜ ᱠᱟᱱᱟ, ᱚᱱᱟ ᱪᱮᱛᱟᱱ ᱨᱮ ᱨᱩᱴᱤᱱ ᱞᱤᱥᱴ ᱱᱟᱯᱟᱭ᱾ ᱜᱷᱩᱲᱤ ᱫᱚ ᱥᱚᱢᱚᱭ ᱫᱚ ᱵᱟᱭ ᱛᱟᱺᱜᱤ ᱢᱮᱭᱟ, ᱯᱨᱤᱛᱷᱤᱵᱤ ᱵᱷᱤᱛᱤᱨ ᱨᱮ ᱟᱹᱪᱩᱨ ᱟᱠᱟ ᱛᱟᱦᱮᱱᱟ᱾ ᱟᱨ ᱚᱱᱟ ᱪᱮᱛᱟᱱ ᱨᱮ ᱵᱤᱯᱷᱳᱨ ᱣᱤᱠ ᱟᱯ, ᱢᱟᱱᱮ ᱱᱚᱣᱟ ᱪᱮᱛᱟᱱ ᱨᱮᱦᱚᱸ ᱟᱵᱚ ᱛᱤᱨᱮ ᱞᱟᱥᱴ ᱪᱮᱛᱟᱱ ᱨᱮ ᱟᱵᱚᱣᱟᱜ ᱢᱳᱴᱤᱵᱷᱮᱥᱚᱱ ᱛᱟᱦᱮᱱᱟ᱾ ᱣᱮ ᱰᱮᱡ ᱜᱮᱴ ᱠᱚᱢᱯᱞᱤᱴ, ᱢᱟᱱᱮ ᱮᱱᱰ ᱫᱷᱟᱹᱵᱤᱡ ᱱᱚᱣᱟ ᱵᱷᱤᱰᱤᱭᱳ ᱛᱟᱵᱚᱱ ᱧᱮᱞ ᱯᱮ᱾ ᱟᱨ ᱵᱤᱯᱷᱳᱨ ᱜᱳᱭᱤᱝ ᱱᱚᱝᱠᱟ ᱜᱮ ᱟᱨᱦᱚᱸ ᱱᱟᱯᱟᱭ ᱱᱟᱯᱟᱭ ᱵᱷᱤᱰᱤᱭᱳᱧ ᱟᱹᱜᱩ ᱟᱯᱮᱧ ᱛᱟᱦᱮᱱᱟ᱾ ᱪᱮᱱᱮᱞ ᱨᱮ ᱡᱩᱫᱤ ᱯᱮ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱯᱮ᱾ ᱛᱚᱵᱮ ᱥᱟᱵᱥᱠᱨᱟᱭᱤᱵ ᱟᱨᱦᱚᱸ ᱱᱚᱝᱠᱟ ᱜᱮ ᱱᱟᱣᱟ ᱱᱟᱣᱟ ᱱᱳᱴᱤᱯᱷᱤᱠᱮᱥᱚᱱ ᱛᱟᱵᱚ ᱦᱮᱡ ᱟᱠᱟᱱᱟ᱾ ᱡᱟᱦᱟᱸ ᱞᱮᱠᱟ ᱥᱴᱟᱨᱴᱤᱝ ᱨᱮ 10 ᱫᱤᱱ ᱨᱮ 80% ᱴᱟᱭᱤᱢ ᱴᱮᱵᱚᱞ ᱢᱮᱱᱮᱡᱽ ᱦᱩᱭᱩᱜᱼᱟ᱾ ᱡᱩᱫᱤ ᱵᱟᱢ ᱯᱷᱚᱞᱳ ᱟᱠᱟᱫᱼᱟ, ᱤᱱᱟᱹᱠᱷᱟᱱ 11 ᱫᱤᱱ ᱵᱷᱤᱛᱤᱨ ᱨᱮ ᱢᱟᱱᱮ 50%, 12 ᱫᱤᱱ ᱵᱷᱤᱛᱤᱨ ᱨᱮ 30%, 13 ᱫᱤᱱ ᱵᱷᱤᱛᱤᱨ ᱨᱮ 20%᱾ ᱢᱟᱱᱮ ᱟᱵᱚᱣᱟᱜ ᱰᱮᱯᱷᱤᱱᱤᱴᱞᱤ ᱡᱩᱫᱤ ᱴᱟᱭᱤᱢ ᱢᱮᱱᱮᱡᱟ, ᱤᱱᱟᱹᱠᱷᱟᱱ ᱡᱟᱦᱟᱱᱟᱜ ᱢᱚᱱᱮᱭᱟ ᱚᱱᱟ ᱫᱚ ᱟᱢᱟᱜ ᱯᱩᱨᱟᱹ ᱥᱟᱠᱥᱮᱥ ᱦᱤᱡᱩᱜᱼᱟ᱾ ᱨᱮᱰ ᱞᱟᱭᱤᱴ, ᱤᱭᱮᱞᱳ, ᱜᱨᱤᱱ, ᱡᱚᱛᱚᱣᱟᱜ ᱱᱚᱣᱟ ᱟᱵᱚᱣᱟᱜ ᱪᱮᱧᱡᱤᱝ ᱨᱮ ᱱᱟᱯᱟᱭ ᱨᱮ ᱦᱤᱡᱩᱜᱼᱟ᱾ ᱨᱩᱴᱤᱱ, ᱱᱚᱣᱟ ᱰᱮᱞᱤ ᱨᱩᱴᱤᱱ ᱡᱩᱫᱤ ᱱᱚᱣᱟ ᱠᱚᱢ ᱫᱚᱦᱚᱭᱟ, ᱤᱱᱟᱹᱠᱷᱟᱱ ᱟᱢ ᱪᱮᱛᱟᱱ ᱨᱮ ᱡᱚᱛᱚᱣᱟᱜ ᱞᱤᱥᱴ ᱵᱟᱵᱚ ᱫᱚᱦᱚᱭᱟ, ᱚᱱᱟ ᱵᱟᱭ ᱜᱟᱱᱚᱜᱼᱟ᱾ ᱥᱤᱫᱷᱟᱹᱜ ᱟᱢ, ᱟᱨ ᱵᱟᱠᱷᱟᱱ ᱫᱚ ᱟᱢ ᱢᱟᱭᱤᱱᱰ ᱨᱮ ᱱᱟᱯᱟᱭ ᱩᱭᱦᱟᱹᱨ ᱫᱚᱦᱚ ᱫᱚᱨᱠᱟᱨᱚᱜᱼᱟ, ᱛᱤᱥ ᱦᱚᱸ ᱱᱚᱣᱟ ᱵᱟᱭ ᱦᱮᱡ ᱫᱤᱢᱟᱜᱽ ᱨᱮ ᱵᱚᱞᱚᱜᱼᱟ, ᱟᱨ ᱵᱟᱝᱠᱷᱟᱱ ᱫᱚ ᱡᱟᱦᱟᱸ ᱞᱮᱠᱟ ᱱᱚᱣᱟ ᱤᱧᱟᱹᱜ ᱨᱩᱴᱤᱱ ᱥᱚᱢᱚᱭ ᱫᱚ ᱱᱚᱜᱼᱚ ᱱᱚᱝᱠᱟ ᱜᱮ ᱨᱩᱴᱤᱱ ᱞᱟᱭᱤᱱ ᱨᱮ ᱟᱵᱚ not easy the routine, red light signal cancel, yellow light cancel, green light ᱨᱮ ᱡᱟᱦᱟᱸ ᱛᱮᱵᱚ ᱪᱟᱞᱟᱜ ᱠᱟᱱᱟ, ᱚᱱᱟ ᱟᱨ ᱱᱟᱯᱟᱭ ᱜᱮᱵᱚ ᱫᱚᱦᱚᱭᱟ᱾ ᱟᱨ ᱱᱚᱣᱟ ᱪᱮᱛᱟᱱ ᱨᱮ ᱪᱮᱱᱮᱞ ᱡᱩᱫᱤ ᱵᱟᱯᱮ ᱥᱟᱵᱥᱠᱨᱟᱭᱤᱵ